ᱚᱱᱟ ᱫᱚ ᱪᱮᱫ ᱨᱟᱹᱥᱠᱟᱹ ᱛᱮ? ᱯᱟᱪᱮ ᱵᱩᱰᱷᱤᱜᱼᱟ, ᱵᱟᱹᱧ ᱤᱥᱤᱱ ᱫᱟᱲᱮᱭᱟᱜᱼᱟ᱾ ᱱᱤᱭᱟᱹ ᱨᱮᱜᱮᱧ ᱵᱚᱞᱚᱜᱼᱟ᱾ ᱟᱨᱮ ᱵᱟᱯ ᱨᱮ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱱᱟᱣᱟ ᱫᱤᱱ ᱨᱮ ᱱᱟᱣᱟ ᱵᱷᱤᱰᱤᱭᱳ ᱢᱤᱫᱴᱤᱡ ᱟᱹᱜᱩ ᱦᱮᱡ ᱠᱟᱛᱮ ᱥᱮᱴᱮᱨ ᱟᱠᱟᱱᱟᱞᱤᱧ᱾ ᱟᱹᱞᱤᱧᱟᱜ ᱜᱮᱴᱟᱯ ᱧᱮᱞ ᱠᱟᱛᱮ ᱵᱟᱰᱟᱭ ᱫᱟᱲᱮᱭᱟᱜ ᱠᱟᱱᱟ ᱵᱤᱱ, ᱚᱠᱟ ᱨᱮᱪᱚᱝ ᱢᱤᱫᱴᱤᱡ ᱫᱚᱠᱤᱱ ᱚᱰᱚᱠᱚᱜ ᱠᱟᱱᱟ ᱠᱤᱱ, ᱚᱱᱟ ᱠᱷᱟᱹᱛᱤᱨ ᱛᱮ ᱵᱷᱤᱰᱤᱭᱳ ᱢᱤᱫᱴᱤᱡ ᱮᱛᱚᱦᱚᱵᱮᱜᱼᱟ ᱠᱤᱱ᱾ ᱦᱳᱭ, ᱮᱠᱪᱩᱭᱮᱞᱤ ᱱᱤᱛᱚᱜ ᱢᱤᱫᱴᱤᱡ ᱪᱟᱞᱟᱜ ᱠᱟᱱᱟᱞᱤᱧ ᱤᱧ ᱫᱟᱹᱭ ᱛᱟᱠᱚ ᱚᱲᱟᱜ᱾ ᱤᱧ ᱫᱟᱹᱭ ᱢᱟᱲᱟᱝ ᱨᱮᱦᱚᱸ ᱫᱮᱠᱷᱟ ᱟᱠᱟᱫ ᱯᱮᱭᱟᱞᱤᱧ᱾ ᱛᱮᱦᱮᱧ ᱫᱚ ᱢᱮᱱᱟᱜᱼᱟ ᱛᱟᱠᱚᱣᱟ ᱜᱷᱚᱨᱚ ᱯᱨᱚᱛᱤᱥᱴᱷᱟ, ᱢᱟᱱᱮ ᱚᱲᱟᱜ, ᱢᱟᱱᱮ ᱪᱮᱫ ᱞᱟᱹᱭ ᱜᱮᱭᱟ ᱠᱚ? ᱵᱚᱞᱚᱱ ᱞᱟᱹᱜᱤᱫ ᱠᱚ᱾ ᱛᱚ ᱚᱱᱟᱜᱮ ᱦᱚᱦᱚ ᱟᱠᱟᱫ ᱞᱮᱭᱟ ᱠᱚ, ᱱᱮᱣᱛᱟ ᱮᱢ ᱟᱠᱟᱫ ᱞᱤᱧᱟ ᱠᱚ, ᱟᱨ ᱵᱟᱝ ᱮᱢ ᱨᱮᱦᱚᱸ ᱪᱟᱞᱟᱜ ᱜᱮᱭᱟᱞᱤᱧ᱾ ᱦᱳᱭ᱾ ᱛᱚ ᱚᱱᱟ ᱠᱷᱟᱹᱛᱤᱨ ᱛᱮ ᱵᱷᱟᱹᱵᱤ ᱠᱮᱜᱼᱟ ᱞᱤᱧ, ᱪᱚᱞᱚ ᱟᱯᱮ ᱥᱟᱞᱟᱜ ᱦᱚᱸ ᱠᱟᱹᱴᱤᱡ ᱪᱩᱞᱩᱝ ᱦᱩᱰᱤᱧ ᱥᱟ ᱢᱤᱫᱴᱤᱡ ᱵᱞᱚᱜ ᱦᱚᱸ ᱵᱮᱱᱟᱜ ᱛᱟᱹᱞᱤᱧᱟ, ᱨᱚᱯᱚᱲ ᱨᱚᱯᱚᱲ ᱛᱮ ᱪᱟᱞᱟᱜ ᱟᱵᱚᱱ, ᱟᱨ ᱨᱚᱯᱚᱲ ᱨᱚᱯᱚᱲ ᱛᱮᱜᱮ ᱦᱤᱡᱩᱜ ᱟᱵᱚᱱ᱾ ᱛᱚ ᱠᱟᱹᱴᱤᱡ ᱪᱩᱞᱩᱝ ᱟᱹᱞᱤᱧ ᱦᱚᱸ ᱚᱸᱰᱮ ᱮᱴᱮᱱᱰ ᱛᱟᱨᱟᱭᱟᱞᱤᱧ᱾ ᱚᱠᱟ ᱥᱮᱱ ᱦᱚᱸ ᱱᱮᱛᱟᱨ ᱫᱤᱱ ᱢᱟ ᱧᱮᱞᱮᱜᱼᱟ ᱯᱮ, ᱵᱟᱹᱞᱤᱧ ᱪᱟᱞᱟᱜ ᱠᱟᱱᱟᱞᱤᱧ, ᱵᱷᱤᱰᱤᱭᱳ ᱠᱚ ᱵᱟᱹᱞᱤᱧ ᱟᱹᱜᱩ ᱫᱟᱲᱮᱭᱟᱜ ᱠᱟᱱᱟᱞᱤᱧ᱾ ᱟᱨ ᱱᱩᱭ ᱢᱟ ᱧᱮᱞ ᱫᱟᱲᱮᱭᱟᱭ ᱠᱟᱱᱟ ᱯᱮ᱾ ᱟᱞᱚ ᱦᱤᱡᱩᱜ ᱠᱟᱱᱟ ᱚᱠᱟ ᱥᱮᱱ ᱦᱚᱸ ᱧᱮᱞ ᱢᱮ᱾ ᱦᱳᱭ᱾ ᱤᱥ᱾ ᱯᱩᱨᱟᱹ ᱜᱮᱴᱟᱯ᱾ ᱯᱩᱨᱟᱹ ᱥᱟᱡᱽ ᱥᱟᱯᱲᱟᱣ ᱟᱠᱟᱱᱟᱭ, ᱩᱱᱤ ᱦᱚᱸ ᱟᱹᱰᱤ ᱠᱚᱢ ᱜᱮ ᱥᱟᱡᱽ ᱥᱟᱯᱲᱟᱣ ᱟᱠᱟᱱᱟᱭ᱾ ᱦᱚᱲᱢᱚ ᱠᱚ ᱵᱮᱥ ᱵᱟᱭ ᱛᱟᱦᱮᱱ ᱠᱟᱱ ᱠᱷᱟᱹᱛᱤᱨ ᱛᱮ᱾ ᱦᱳᱭ, ᱡᱟᱹᱥᱛᱤ ᱵᱟᱝ ᱥᱟᱡᱟᱣ ᱠᱟᱹᱱᱟᱹᱧ, ᱟᱨ ᱱᱚᱣᱟ ᱩᱫᱽᱜᱟᱹᱨ ᱨᱮ ᱢᱮᱠᱟᱯ ᱯᱷᱮᱠᱟᱯ ᱡᱟᱹᱥᱛᱤ ᱵᱟᱝ ᱦᱟᱛᱟᱣ ᱠᱟᱹᱱᱟᱹᱧ᱾ ᱦᱳᱭ᱾ ᱪᱚᱞᱚ, ᱩᱱᱤ ᱯᱩᱨᱟᱹ ᱨᱮᱰᱤ ᱯᱷᱮᱰᱤ ᱠᱟᱱᱟᱭ᱾ ᱟᱨ ᱱᱩᱭᱟᱜ ᱜᱮᱴᱟᱯ ᱦᱚᱸ ᱠᱟᱹᱴᱤᱡ ᱧᱮᱞ ᱦᱳᱭ, ᱤᱧᱟᱹᱜ ᱦᱚᱸ᱾ ᱡᱟᱦᱟᱸ ᱨᱮᱜᱮ ᱪᱟᱞᱟᱜᱼᱟᱭ, ᱠᱮᱢᱮᱨᱟ ᱮᱠᱫᱚᱢ ᱢᱟᱥᱴ᱾ ᱦᱳᱭ, ᱱᱮᱛᱟᱨ ᱫᱤᱱ ᱱᱩᱭ ᱵᱷᱚᱨᱥᱟ ᱨᱮ ᱫᱚ ᱵᱟᱝ ᱫᱚᱦᱚᱭ᱾ ᱦᱳᱭ᱾ ᱤᱧ ᱢᱤᱫ ᱡᱟᱭᱜᱟ ᱟᱫ ᱞᱮᱜᱮ, ᱚᱱᱟ ᱠᱷᱟᱹᱛᱤᱨ ᱛᱮ ᱠᱮᱢᱮᱨᱟ ᱮᱠᱫᱚᱢ ᱥᱚᱵ ᱥᱚᱢᱚᱭ ᱟᱡ ᱜᱮ ᱜᱚᱜ ᱜᱮᱭᱟ᱾ ᱯᱩᱨᱟᱹ ᱯᱩᱨᱟᱹ ᱚᱠᱚᱭ ᱱᱩᱭ ᱵᱷᱚᱨᱥᱟ ᱨᱮ ᱟᱲᱟᱜ ᱠᱟᱛᱮ ᱟᱨ ᱯᱩᱨᱟᱹ ᱦᱟᱨᱴᱵᱤᱴ ᱠᱚ ᱵᱚᱱᱫᱚ ᱦᱚᱪᱚ ᱞᱮᱜᱼᱟᱭ᱾ ᱟᱨ ᱧᱮᱞ ᱛᱟᱵᱚᱱ ᱯᱮ, ᱛᱤᱱᱟᱹᱜ ᱪᱚᱨᱚᱠ ᱜᱤᱫᱽᱨᱟᱹ ᱛᱟᱵᱚᱱ, ᱱᱚᱣᱟ ᱩᱫᱽᱜᱟᱹᱨ ᱠᱷᱟᱹᱛᱤᱨ ᱛᱮ ᱞᱟᱹᱭ ᱢᱮ, ᱛᱤᱱᱟᱹᱜ ᱠᱷᱚᱫᱨᱚᱠ ᱡᱟᱢᱟᱭ ᱛᱤᱧ ᱜᱤᱫᱽᱨᱟᱹ ᱛᱟᱵᱚᱱ᱾ ᱤᱧᱤᱡ ᱡᱟᱶᱟᱭ ᱠᱟᱱᱟᱢ᱾ ᱟᱨ ᱡᱚᱠᱚᱭ ᱠᱚ ᱧᱮᱞᱮᱜᱼᱟ ᱠᱚ, ᱩᱱᱠᱩ ᱞᱟᱹᱜᱤᱫ ᱟᱢ ᱫᱚ ᱜᱤᱫᱽᱨᱟᱹ ᱠᱟᱱᱟᱢ᱾ ᱛᱮᱧᱟᱝ ᱦᱚᱸ ᱡᱟᱶᱟᱭ ᱠᱟᱱ ᱛᱟᱵᱚᱱ᱾ ᱦᱮᱡ ᱮᱱᱟ ᱢᱚᱱᱮ ᱦᱚᱭ᱾ ᱵᱟᱝᱟ, ᱵᱟᱝᱟ᱾ ᱪᱚᱞᱚ, ᱪᱚᱞᱚ᱾ ᱴᱷᱤᱠ ᱜᱮᱭᱟ, ᱜᱟᱹᱰᱤ ᱦᱮᱡ ᱞᱮᱠᱷᱟᱱ ᱦᱟᱸᱜ ᱨᱚᱯᱚᱲᱟ ᱵᱚᱱ᱾ ᱯᱷᱟᱭᱱᱟᱞᱤ ᱩᱰᱩᱠ ᱦᱩᱭᱱᱟᱞᱤᱧ, ᱟᱨ ᱰᱨᱟᱭᱵᱷᱟᱨ ᱫᱟᱫᱟ ᱡᱟ ᱞᱮᱴ ᱟᱠᱟᱭ, ᱯᱩᱨᱟᱹ ᱩᱫᱽᱜᱟᱹᱨ ᱛᱮ ᱵᱟᱦᱟ ᱪᱟᱵᱟᱭᱮᱱᱟᱞᱤᱧ᱾ ᱦᱳᱭ᱾ ᱨᱮᱰᱤ ᱠᱟᱛᱮ ᱛᱟᱦᱮᱸ ᱞᱮᱱᱟᱞᱤᱧ ᱥᱮ᱾ ᱵᱮᱥ ᱞᱮᱠᱟ ᱧᱮᱞ ᱟᱠᱟᱢ ᱛᱚ, ᱞᱚᱜᱚᱱ ᱪᱚᱠᱠᱚᱨ ᱨᱮ ᱟᱵᱟᱨ ᱪᱟᱹᱵᱤ ᱴᱷᱤᱠ ᱴᱷᱟᱠ ᱫᱚᱦᱚ ᱠᱟᱜ ᱢᱮ ᱱᱟᱜ᱾ ᱦᱤᱡᱩᱜ᱾ ᱩᱱᱤ ᱫᱚ ᱢᱟᱲᱟᱝ ᱨᱮᱜᱮ ᱦᱟᱛᱟᱣ ᱟᱹᱜᱩ ᱠᱮᱜᱼᱟᱭ᱾ ᱪᱟᱞ ᱚᱱᱛᱮ᱾ ᱦᱮᱸ᱾ ᱩᱱᱤ ᱫᱚ ᱢᱟᱲᱟᱝ ᱥᱤᱴ ᱨᱮᱜᱮ ᱫᱩᱲᱩᱵ ᱦᱚᱪᱚ ᱠᱟᱫᱮᱭᱟᱹᱧ᱾ ᱟᱨ ᱢᱤᱫ ᱦᱚᱲ ᱠᱚᱲᱟ ᱦᱤᱡᱩᱜᱼᱟ ᱱᱟᱦᱟᱜ, ᱩᱱᱤ ᱦᱚᱸ ᱪᱤᱱᱦᱟᱹᱣ ᱠᱟᱫᱮᱭᱟ ᱯᱮ, ᱧᱮᱞ ᱞᱮᱠᱷᱟᱱ ᱱᱚᱰᱮ ᱫᱩᱲᱩᱵ ᱦᱚᱪᱚᱭᱮᱧ ᱱᱟᱦᱟᱜ, ᱟᱫᱚ ᱨᱚᱯᱚᱲ ᱦᱚᱪᱚᱭᱮᱯᱮ ᱱᱟᱦᱟᱜ᱾ ଗୋଟେ 25। ସେ ଗୋଟେ ଲାଗିବ ତ? ଆଚ୍ଛା, ହଉ, ଠିକ ଅଛି। କହିଦଉଛି ଗାଡି ପହଞ୍ଚି। 400 ଟଙ୍କା। ᱱᱩᱭ ᱞᱟᱹᱜᱤᱫ ᱜᱮ ᱞᱟᱹᱭ ᱟᱯᱮ ᱠᱟᱱ ᱛᱟᱦᱮᱱᱤᱧ᱾ ᱱᱩᱭ ᱢᱤᱫᱴᱤᱡ ᱠᱚᱲᱟ ᱦᱮᱡ ᱟᱠᱟᱱᱟᱭ, ᱪᱤᱱᱦᱟᱹᱣ ᱠᱟᱫᱮᱭᱟ ᱯᱮ, ᱞᱟᱦᱟ ᱵᱷᱤᱰᱤᱭᱳ ᱠᱚᱨᱮ ᱧᱮᱞ ᱟᱠᱟᱫᱮᱭᱟ ᱯᱮ᱾ ᱩᱱᱤ ᱦᱚᱸ ᱚᱯᱷᱤᱥ ᱠᱷᱚᱱ ᱵᱚᱝᱠ ᱢᱟᱨᱟ ᱠᱟᱛᱮ ᱦᱮᱡ ᱟᱠᱟᱱᱟᱭ᱾ अरे वाह, फुल्ली आउट है हम। ᱪᱷᱩᱴᱤ ᱛᱮᱦᱮᱧ ᱫᱚ? ᱵᱟᱝ ᱜᱮ᱾ ᱪᱷᱩᱴᱤ ᱦᱟᱛᱟᱣ ᱠᱟᱱᱟ? ᱵᱟᱝ ᱜᱮ᱾ ᱵᱟᱢ ᱪᱟᱞᱟᱣ ᱠᱟᱱᱟ? ᱦᱮᱸ? ᱵᱟᱢ ᱪᱟᱞᱟᱣ ᱠᱟᱱᱟ? ᱪᱟᱞᱟᱣ ᱠᱟᱛᱮ ᱛᱮᱦᱮᱧ ᱟᱨᱦᱚᱸ ᱛᱤᱨᱤᱧ ᱪᱟᱞᱟᱜᱼᱟ? ᱛᱤᱨᱮ? ᱵᱟᱢ ᱪᱟᱞᱟᱣ ᱠᱟᱱᱟ? ᱛᱟᱨᱟᱥᱤᱧ? ᱵᱟᱹᱧ ᱪᱟᱞᱟᱜᱼᱟ᱾ ᱚ ᱦᱚᱸ ᱦᱚᱸ᱾ ᱛᱟᱦᱞᱮ ᱢᱮ, ᱟᱞᱮ ᱢᱟ ᱧᱤᱫᱟᱹ ᱨᱮ ᱦᱤᱡᱩᱜ ᱟᱞᱮ ᱱᱟ᱾ ᱦᱚᱸ᱾ ᱱᱤᱛᱚᱜ ᱮ, ᱫᱟᱹᱲᱤ ᱢᱟᱹᱲᱤ ᱠᱚ ᱫᱚᱦᱚ ᱠᱮᱫ ᱛᱟᱢ? ᱟᱨᱮ, ᱥᱚᱢᱚᱭ ᱵᱟᱹᱧ ᱧᱟᱢᱟ ᱦᱚᱭᱚ ᱵᱟᱲᱟ ᱞᱟᱜ᱾ ᱵᱚᱞᱮ, 1:25᱾ ᱱᱤᱛᱚᱜ ᱫᱚ ᱠᱟᱹᱴᱤᱡ ᱪᱩᱞᱩᱝ ᱵᱨᱮᱠ ᱪᱟᱹᱞᱩᱜ ᱠᱟᱱ ᱛᱟᱞᱮᱭᱟ ᱟᱨ ᱱᱚᱜᱼᱚᱭ ᱱᱩᱠᱤᱱ ᱵᱟᱨ ᱦᱚᱲ ᱫᱚ ᱪᱟᱞᱟᱣ ᱠᱟᱱᱟ ᱠᱤᱱ ᱞᱟᱹᱰᱩ ᱠᱤᱨᱤᱧ ᱟᱨ ᱤᱧ ᱫᱚ ᱱᱚᱰᱮ ᱠᱷᱚᱱ ᱠᱚᱭᱚᱜ ᱠᱟᱹᱧ᱾ ᱪᱮᱫ ᱪᱮᱫ ᱟᱹᱜᱩ ᱠᱮᱜᱼᱟ? ᱱᱮ᱾ Thank you. ᱦᱟᱹᱱᱤ ᱫᱚ ᱠᱩᱞᱤ ᱢᱮ, ᱠᱩᱞᱤ ᱢᱮ, ᱟᱢ ᱠᱩᱞᱤ ᱢᱮ᱾ କାଚ ଖୋଲିବି? ମଗେଇବି ତ? କଣ ମଗେଇବି? ହେଁ? କଣ ସୁଗାର ଅଛି ନା କଣ? ନା, ସୁଗାର ନାହିଁ, ମିଠା ଏଇନା ଖାଇଲେ ଭଲ ଲାଗେ। ᱩᱱᱤ ᱪᱟᱞᱟᱜ ᱢᱮ, ᱢᱮᱛᱟᱭ ᱢᱮ ᱰᱟᱭᱨᱤ ᱢᱤᱞᱠ ᱟᱹᱜᱩ᱾ ᱯᱷᱟᱭᱱᱟᱞᱤ ᱥᱮᱴᱮᱨ ᱤᱫᱤᱜ ᱠᱟᱱᱟᱞᱮ, ᱵᱚᱞᱚ ᱦᱩᱭ ᱱᱟᱞᱮ ᱚᱞᱨᱮᱰᱤ᱾ ᱟᱨ ᱱᱩᱠᱤᱱ ᱫᱚ ᱫᱩᱲᱩᱵ ᱟᱠᱟᱱᱟ ᱠᱤᱱ ᱯᱟᱹᱪᱷᱞᱟᱹ ᱥᱤᱴ ᱨᱮ᱾ ᱦᱳᱭ, ᱱᱤᱛᱚᱜ ᱫᱚ ᱥᱮᱴᱮᱨ ᱤᱫᱤ ᱱᱟᱞᱮ᱾ ᱟᱨ ᱪᱚᱞᱚ, ᱪᱮᱫ ᱚᱵᱚᱥᱛᱟ ᱱᱟᱦᱟᱜ? ᱦᱳᱭ᱾ ᱥᱟᱢᱱᱮ ᱥᱮ? ᱫᱟᱣ, ᱫᱟᱣ᱾ ᱴᱟᱭᱤᱢ᱾ ᱟᱪᱪᱷᱟ, ᱟᱪᱪᱷᱟ, ᱟᱪᱪᱷᱟ᱾ ᱠᱷᱚᱛᱚᱢ ᱦᱮ, ᱦᱟᱢᱟᱨᱮ ᱞᱤᱭᱮ ᱠᱟᱦᱤ᱾ ᱟᱯᱮ᱾ ପ୍ରାକ୍ଟିସ, ହେ? ହଁ, ପ୍ରାକ୍ଟିସ କରି ରଖିଥା। Hey! Once more, once more. Once more. ଆଉ ଥରେ। Hey! ᱛᱤᱱᱟᱹᱜ ᱞᱟᱹᱜᱤᱫ ᱯᱮ ᱞᱟᱹᱭ ᱠᱟᱜ? Compounder ᱥᱟᱦᱮᱵ, ᱠᱚᱢᱯᱟᱣᱩᱱᱰᱟᱨ ᱥᱟᱦᱮᱵ, ᱠᱚᱢᱯᱟᱣᱩᱱᱰᱟᱨ ᱥᱟᱦᱮᱵ᱾ ᱥᱟᱵ ᱢᱮ᱾ ᱵᱩᱲᱦᱤ ᱢᱟᱹᱞᱤᱠ ᱦᱟᱲᱟᱢ ᱪᱷᱩᱴᱟᱹᱣ ᱟᱠᱟᱱᱟ ᱠᱤᱱ᱾ ᱩᱱᱠᱤᱱ ᱜᱮ ᱠᱟᱹᱢᱤ ᱦᱚᱪᱚᱭᱮᱫ ᱠᱚᱣᱟ ᱯᱮ? ᱦᱮᱸ? ᱟᱫᱚ ᱤᱧ ᱢᱟ ᱢᱮᱛᱟ ᱟᱠᱟᱫᱤᱧᱟ ᱯᱮ 1 ᱨᱮ ᱥᱮᱴᱮᱨᱚᱜ ᱞᱟᱹᱜᱤᱫ, 1, 2ᱴᱟ ᱛᱮ ᱡᱚᱢ ᱡᱚᱠᱷᱟ, ᱤᱧ ᱢᱟ ᱫᱟᱠᱟ ᱵᱟᱹᱭ ᱵᱟᱹᱭ ᱛᱮ ᱦᱤᱡᱩᱜ ᱠᱟᱹᱱᱟᱹᱧ ᱡᱟᱣ᱾ ᱯᱩᱥᱤᱭᱟ ᱯᱩᱥᱤᱭᱟ ᱠᱚ ᱠᱚᱨᱟᱣᱮᱫᱼᱟ ᱠᱚ, ᱪᱤᱠᱟᱹᱭᱮᱫᱼᱟ ᱠᱚ᱾ ᱟᱫᱚ ᱟᱢ ᱦᱮᱡ ᱟᱠᱟᱱᱟᱢ ᱞᱮᱠᱟ ᱵᱟᱢ ᱵᱟᱲᱟᱭᱟ᱾ ᱤᱧ ᱞᱟᱹᱭ ᱵᱚᱫᱮ ᱟᱢ ᱦᱚᱸ ᱨᱟᱹᱜᱤ ᱠᱟᱛᱮ ᱦᱮᱡ ᱟᱠᱟᱱᱟᱢ, ᱵᱟᱝ ᱦᱮᱡ ᱟᱠᱟᱱᱟᱢ᱾ ᱤᱧ ᱫᱚ ᱪᱮᱫ ᱛᱮᱞᱤᱧ ᱨᱟᱹᱜᱤᱜᱼᱟ? ᱜᱤᱫᱽᱨᱟᱹ ᱛᱟᱹᱵᱤᱱ ᱦᱚᱭᱛᱳ ᱨᱟᱹᱜᱤ ᱵᱟᱲᱟ ᱠᱟᱛᱮ ᱡᱩᱫᱤ ᱵᱟᱹᱵᱤᱱ ᱦᱤᱡᱩᱜᱼᱟ᱾ ᱵᱟᱝᱟ, ᱨᱟᱹᱜᱤ ᱫᱚ ᱨᱟᱹᱜᱤ ᱠᱚᱜᱼᱟ ᱡᱮ ᱵᱟᱹᱨᱤ ᱢᱟᱱ ᱵᱟᱞᱮ ᱵᱟᱞᱮ᱾ ᱦᱚᱞᱟ ᱦᱮᱡ ᱢᱟᱦᱟᱱᱛᱮᱨ ᱫᱚ᱾ ᱛᱚ ᱥᱚᱢᱟᱱ ᱥᱚᱢᱟᱱ ᱮᱱ ᱫᱚ᱾ ᱯᱩᱨᱟᱹ ᱢᱮᱪᱤᱝ ᱟᱠᱟᱱᱟ᱾ ᱵᱩᱰᱷᱤ ᱦᱩᱭᱩᱜ ᱤᱧ ᱵᱟᱝ? ᱦᱮᱸ? ᱵᱩᱰᱷᱤ ᱦᱩᱭᱩᱜ ᱤᱧ᱾ ᱟᱞᱟᱝ ᱫᱚ, ᱦᱳᱭ, ᱦᱳᱭ᱾ ᱦᱳᱭ᱾ ᱦᱮᱭ᱾ ᱟᱯᱮ ᱫᱩᱲᱩᱵ ᱞᱮᱱ ᱯᱮ᱾ ᱧᱮᱞ ᱛᱟᱵᱚᱱ ᱯᱮ ᱱᱩᱠᱩ ᱜᱤᱫᱽᱨᱟᱹ ᱪᱮᱫ ᱚᱵᱚᱥᱛᱷᱟ᱾ ᱩᱠᱩ ᱩᱠᱩ ᱛᱮ ᱯᱟᱨᱴᱤ ᱪᱟᱹᱞᱩ ᱟᱠᱟᱫ ᱠᱚ᱾ ᱪᱮᱫ ᱠᱟᱱᱟ ᱚᱱᱟ ᱫᱚ? ᱜᱞᱟᱥ ᱨᱮ ᱪᱮᱫ? ᱦᱮᱸ? ᱦᱮᱸ ᱥᱮ ᱟᱯ ᱥᱮ ᱮᱴᱟᱜ ᱠᱤᱪᱷᱩ? ᱡᱷᱤ ᱠᱟᱛᱮ ᱧᱮᱞ ᱦᱩᱭᱩᱜᱼᱟ ᱪᱮᱫ ᱠᱟᱱᱟ᱾ ᱧᱮᱞ ᱛᱟᱵᱚᱱ ᱯᱮ, ᱦᱮᱸᱫᱮ ᱦᱮᱸᱫᱮ ᱧᱮᱞᱚᱜ ᱠᱟᱱᱟ᱾ ᱱᱩᱭ ᱢᱟᱛᱞᱤᱭᱟᱹ ᱵᱮᱱᱟᱜ ᱠᱟᱱᱟᱭ᱾ ᱠᱷᱩᱞᱟᱹᱭ ᱯᱮ, ᱠᱷᱩᱞᱟᱹᱭ ᱯᱮ᱾ ᱫᱩᱣᱟᱹᱨ ᱟᱞᱚ ᱯᱮ ᱥᱤᱧᱟ᱾ ᱦᱮᱸ? ᱠᱤᱥᱮ? ᱮᱭ, ᱮᱭ ᱡᱮ ᱵᱷᱤᱰᱤᱭᱳ, ᱵᱷᱤᱰᱤᱭᱳ᱾ क्या कर रहे हो? ᱦᱤᱡᱩᱜ ᱜᱮᱭᱟ ᱥᱮ? ᱞᱟᱭᱤᱱ ᱪᱟᱞᱟᱜ ᱠᱟᱱᱟ᱾ ᱩᱱᱠᱤᱱ ᱵᱮᱪᱟᱨᱟ ᱡᱚᱥᱴ ᱫᱩᱲᱩᱵ ᱮᱛᱚᱦᱚᱵ ᱟᱠᱟᱫ ᱠᱤᱱ ᱥᱮ ᱵᱟᱝᱟ? ᱦᱮᱸ, ᱞᱟᱭᱤᱱ ᱫᱚ ᱜᱟᱭᱮᱵ᱾ ᱱᱩᱠᱤᱱ ᱵᱟᱨᱭᱟ ᱚᱫᱚᱥᱤᱭᱟ ᱜᱮ ᱫᱩᱲᱩᱵ ᱟᱠᱟᱱᱟ ᱠᱤᱱ᱾ ᱵᱟᱝᱟ, ᱟᱹᱞᱤᱧ ᱫᱚ ᱵᱟᱝᱟ, ᱟᱹᱵᱤᱱ ᱜᱮ ᱵᱚᱞᱮ᱾ ᱦᱮᱸ᱾ ᱟᱹᱞᱤᱧ ᱦᱮᱱᱟᱝ ᱠᱷᱚᱱ ᱡᱚᱢ ᱠᱮᱜᱼᱟ ᱞᱤᱧ, ᱠᱚᱨᱮᱱ ᱪᱟᱞᱟᱣ ᱞᱮᱱᱟ ᱠᱤ? ᱦᱮᱸ? ᱟᱵᱮᱱ ᱟᱨᱟᱢ ᱞᱟᱜ ᱵᱟᱵᱮᱱ ᱦᱮᱡ ᱟᱠᱟᱱ ᱛᱟᱦᱮᱱᱟ ᱥᱮ? ᱦᱮᱸ, ᱟᱨᱟᱢ ᱞᱟᱜ ᱵᱮᱱ ᱦᱮᱡ ᱮᱱᱟ᱾ ᱵᱟᱥ᱾ ᱟᱨ ᱱᱚᱣᱟ ᱨᱩᱢ ᱧᱮᱞ ᱫᱟᱲᱮᱭᱟᱜᱼᱟ ᱯᱮ, ᱠᱚᱞᱚᱨᱤᱝ᱾ ᱱᱚᱣᱟ ᱫᱚ ᱚᱠᱚᱭᱟᱜ ᱰᱤᱥᱤᱥᱚᱱ? ᱮᱭ ᱥᱚᱱᱚ, ᱱᱩᱭ ᱵᱷᱟᱜᱽᱱᱟᱹᱧ ᱢᱟᱨᱟᱝᱤᱡ ᱮ ᱠᱚᱨᱟᱣ ᱟᱠᱟᱫ, ᱠᱤᱱᱛᱩ ᱠᱟᱹᱴᱤᱡ ᱪᱩᱞᱩᱝ ᱩᱱᱤ ᱢᱤᱥᱛᱨᱤ ᱜᱮ ᱵᱮᱥ ᱞᱮᱠᱟ ᱵᱟᱭ ᱠᱚᱨᱟᱣ ᱦᱚᱪᱚ ᱟᱠᱟᱫ ᱥᱮ ᱪᱮᱫ, ᱚᱱᱟ ᱠᱷᱟᱹᱛᱤᱨ ᱠᱟᱹᱴᱤᱡ ᱪᱩᱞᱩᱝ ᱟᱹᱲᱤᱥ ᱵᱟᱲᱟ ᱦᱚᱪᱚ ᱟᱠᱟᱫᱮᱭᱟ᱾ ᱤᱥ, ᱟᱯᱮ ᱡᱚᱢ ᱪᱚᱭ, ᱡᱚᱢ ᱪᱚᱭ ᱢᱮ᱾ ᱢᱤᱫ ᱫᱷᱟᱣ ᱡᱚᱠᱷᱟᱡ ᱡᱚᱢ, ᱢᱤᱫ ᱫᱷᱟᱣ ᱡᱚᱠᱷᱟᱡ ᱡᱚᱢ ᱪᱚᱭ ᱢᱮ, ᱥᱟᱱᱛᱤ ᱨᱮ ᱡᱚᱢ ᱪᱚᱭ ᱢᱮ᱾ ᱟᱡ ᱜᱮ ᱥᱟᱱᱛᱤ ᱟᱨ ᱚᱠᱚᱭ ᱱᱟᱦᱟᱜ ᱥᱟᱱᱛᱤ ᱨᱮ ᱡᱚᱢ ᱪᱚᱭ ᱢᱮ᱾ ᱵᱟᱝᱟ᱾ ᱚᱱᱟ ᱫᱚ ᱪᱮᱫ ᱨᱟᱹᱥᱠᱟᱹ ᱛᱮ? ᱯᱟᱪᱮ ᱵᱩᱰᱷᱤᱜᱼᱟ, ᱵᱟᱹᱧ ᱤᱥᱤᱱ ᱫᱟᱲᱮᱭᱟᱜᱼᱟ᱾ ᱱᱤᱭᱟᱹ ᱨᱮᱜᱮᱧ ᱵᱚᱞᱚᱜᱼᱟ᱾ ᱟᱨᱮ ᱵᱟᱯ ᱨᱮ᱾ ᱟᱢ ᱵᱟᱝ, ᱵᱟᱝ, ᱟᱞᱚᱢ ᱴᱮᱱᱥᱚᱱᱚᱜᱼᱟ, ᱢᱮᱱᱟᱢ ᱜᱮᱭᱟ ᱱᱤᱛᱚᱜ ᱫᱷᱟᱹᱵᱤᱡ ᱦᱚᱸ᱾ ᱟᱢᱟᱜ ᱰᱟᱸᱰᱟ ᱨᱮ ᱩᱱᱤ ᱵᱟᱭ ᱫᱮᱡᱚᱜ ᱵᱷᱳᱨ ᱫᱚ ᱱᱟᱜ ᱵᱟᱭ, ᱚᱠᱟ ᱥᱮᱱ ᱦᱚᱸ ᱵᱟᱝ ᱪᱟᱞᱟᱜ ᱠᱟᱱᱟ, ᱟᱞᱚᱢ ᱴᱮᱱᱥᱚᱱᱚᱜᱼᱟ᱾ ᱪᱚᱠᱞᱮᱴ, ᱯᱚᱯᱤ ᱫᱤᱭᱚ, ᱯᱚᱯᱤ ᱫᱤᱭᱚ, ଆଣ୍ଟି କୁ ପପି ଦିଅ, ପପି ଦିଅ, ଆଣ୍ଟି କୁ ପପି, ପପି, ଚକୋଲେଟ ଦେ, ପପି ଦେ। I want chocolate. ᱯᱚᱯᱤ ᱫᱮ᱾ ᱪᱷᱟᱲᱟᱭ ᱢᱮ, ᱪᱷᱟᱲᱟᱭ ᱢᱮ, ᱪᱷᱟᱲᱟᱭ ᱢᱮ, ᱪᱷᱟᱲᱟᱭ ᱢᱮ᱾ ᱞᱟᱹᱭ ᱢᱮ, ᱪᱮᱫ ᱞᱮᱠᱟ ᱱᱚᱛᱮ ᱨᱮ ᱟᱹᱛᱩ ᱟᱨ ᱟᱯᱮ ᱟᱹᱛᱩ ᱵᱷᱤᱛᱨᱤ ᱨᱮ ᱯᱷᱚᱨᱚᱠ ᱪᱮᱫ ᱞᱮᱠᱟ? ᱟᱨ ᱱᱚᱣᱟ ᱤᱱᱟᱹ ᱥᱩᱨ ᱥᱩᱨ ᱟᱞᱮ ᱚᱲᱟᱜ ᱱᱚᱝᱠᱟ ᱥᱩᱨ ᱥᱩᱨ ᱨᱮ ᱵᱟᱹᱪᱩᱜᱼᱟ᱾ ᱦᱮᱸ? ᱵᱟᱹᱪᱩᱜ? ᱥᱟᱺᱜᱤᱧ ᱥᱟᱺᱜᱤᱧ ᱧᱚᱜ ᱠᱟᱛᱮ ᱢᱮᱱᱟᱜᱼᱟ᱾ ᱮ ᱵᱟᱵᱟ, ᱱᱚᱰᱮ ᱴᱚᱞᱟ ᱯᱩᱨᱟᱹ ᱢᱟᱱᱮ ᱥᱟᱶᱛᱮ ᱜᱮ ᱢᱮᱱᱟᱜ ᱠᱚᱣᱟ᱾ ᱥᱟᱶ ᱫᱚ ᱥᱟᱶ ᱜᱮ ᱢᱮᱱᱟᱜ ᱠᱚᱣᱟ, ᱟᱫᱚ ᱯᱷᱟᱨᱟᱠ ᱯᱷᱟᱨᱟᱠ ᱨᱮ᱾ ᱱᱚᱜᱼᱚ ᱱᱚᱝᱠᱟ ᱚᱲᱟᱜ, ᱱᱚᱜᱼᱚ ᱱᱚᱝᱠᱟ ᱚᱲᱟᱜ, ᱚᱱᱠᱟ ᱫᱚ ᱵᱟᱝ ᱠᱟᱱᱟ᱾ ᱟᱯᱮᱭᱟᱜ ᱫᱚ ᱥᱟᱺᱜᱤᱧ ᱥᱟᱺᱜᱤᱧ? ᱥᱟᱺᱜᱤᱧ ᱥᱟᱺᱜᱤᱧ᱾ ᱚᱱᱠᱟ ᱢᱟ ᱛᱟᱹᱦᱩ ᱮᱠᱞᱟ ᱜᱮ ᱵᱩᱡᱷᱟᱹᱜᱼᱟ᱾ ᱦᱳᱭ, ᱛᱚ ᱢᱟ ᱚᱱᱟ ᱢᱟ ᱟᱨᱚ ᱮᱠᱞᱟ ᱜᱮ ᱛᱟᱦᱚᱞᱮ᱾ ᱟᱫᱚ ᱱᱚᱛᱮ ᱨᱮᱫᱚ ᱠᱟᱹᱴᱤᱡ ᱪᱩᱞᱩᱝ, ᱡᱮᱢᱛᱤ ᱟᱞᱮ ᱟᱹᱛᱩ ᱡᱮᱢ ᱵᱟᱝ ᱧᱮᱞ ᱟᱠᱟᱫ, ᱡᱷᱟᱹᱱᱴᱤ ᱦᱟᱱᱟ ᱯᱟᱥᱴᱟ ᱦᱟᱱᱟ ᱦᱟᱱᱟ᱾ ᱚᱱᱟ ᱫᱚ ᱯᱩᱨᱟᱹ ᱥᱩᱨ ᱥᱩᱨ᱾ ᱵᱤᱨ ᱵᱩᱨᱩ ᱨᱮ ᱢᱮᱱᱟᱜ ᱞᱮᱭᱟ᱾ ᱵᱤᱨ ᱟᱨ ᱱᱩᱭ ᱠᱟᱹᱴᱤᱡ ᱪᱩᱞᱩᱝ ᱟᱹᱛᱩ ᱫᱟᱬᱟᱱ ᱦᱚᱪᱚᱭ ᱠᱟᱱᱟᱞᱮ᱾ ᱱᱩᱠᱩᱣᱟᱜ ᱫᱚ ᱡᱷᱟᱲᱠᱷᱚᱸᱰ ᱫᱚ, ᱛᱚ ᱟᱠᱚᱣᱟᱜ ᱟᱹᱛᱩ ᱫᱚ ᱠᱟᱹᱴᱤᱡ ᱪᱩᱞᱩᱝ ᱱᱟᱣᱟ, ᱢᱟᱱᱮ ᱮᱠᱥᱯᱤᱨᱤᱭᱮᱱᱥ ᱟᱞᱜᱟ ᱜᱮ᱾ ᱛᱚ ᱩᱱᱤ ᱚᱱᱟ ᱠᱷᱟᱹᱛᱤᱨ ᱮᱠᱥᱯᱤᱨᱤᱭᱮᱱᱥ ᱦᱚᱪᱚᱭ ᱠᱟᱱᱟᱞᱮ ᱪᱮᱫᱠᱟ᱾ ᱟᱹᱞᱤᱧ ᱦᱚᱸ ᱵᱟᱹᱞᱤᱧ ᱵᱟᱲᱟᱭᱟᱞᱤᱧ ᱥᱮ᱾ ᱵᱟᱝ᱾ ᱦᱮᱸ? ᱱᱤᱭᱟᱹ ᱫᱚ ᱡᱷᱟᱲᱠᱷᱚᱸᱰ᱾ ᱦᱳᱭ᱾ ᱯᱮ ᱩᱲᱤᱥᱥᱟ᱾ ᱦᱮᱸ᱾ ᱤᱧᱟᱹᱜ ᱳᱭᱮᱥᱴ ᱵᱮᱝᱜᱚᱞ᱾ ᱟᱨ ᱳᱭᱮᱥᱴ ᱵᱮᱝᱜᱚᱞ ᱨᱮ ᱟᱹᱛᱩ ᱜᱮ ᱵᱟᱹᱪᱩᱜ᱾ ᱪᱟᱞᱟᱣ ᱠᱟᱱᱟᱢ ᱠᱤ? ᱟᱫᱚ᱾ ᱫᱮᱠᱷᱟ ᱞᱮ, ᱮᱫᱮ ᱜᱚᱝᱜᱟ ᱥᱟᱜᱚᱨ᱾ ᱚᱱᱛᱮ ᱨᱮ ᱦᱟᱺᱰᱤ ᱵᱟᱹᱴᱤ᱾ ᱦᱟᱺᱰᱤ ᱵᱟᱹᱴᱤ᱾ ᱟᱫᱚ᱾ ᱟᱫᱚ᱾ ᱩᱱᱟᱹᱜ ᱜᱟᱱ ᱟᱹᱛᱩ ᱫᱟᱬᱟ ᱦᱚᱸ ᱪᱤᱠᱟᱹ ᱢᱤᱫ ᱦᱟᱺᱰᱤ ᱵᱟᱹᱴᱤ ᱜᱮ ᱠᱷᱟᱹᱞᱤ ᱧᱮᱞ ᱧᱟᱢ ᱠᱮᱭᱟ᱾ ᱚᱱᱟ ᱠᱚᱫᱚ ᱟᱹᱛᱩ ᱞᱟᱹᱭ ᱜᱮᱭᱟ ᱠᱚ? ᱪᱮᱫ ᱫᱚᱨᱠᱟᱨ ᱦᱩᱭᱩᱜᱼᱟ, ᱚᱱᱟ ᱠᱚᱜᱮ ᱥᱮ ᱧᱮᱞᱟ᱾ ᱚᱱᱟ ᱠᱚᱫᱚ ᱟᱹᱛᱩ ᱫᱚ ᱵᱟᱠᱚ ᱞᱟᱹᱭ ᱜᱮᱭᱟ ᱠᱚ, ᱚᱱᱟ ᱠᱚᱫᱚ᱾ ᱟᱢ ᱢᱤᱫᱴᱮᱱ ᱦᱟᱺᱰᱤ ᱵᱟᱹᱴᱤ ᱧᱟᱢ ᱞᱮᱭᱟᱢ ᱠᱤ? ᱛᱚ? ᱚᱠᱟᱨᱮ? ᱪᱟᱞᱟᱣ ᱞᱮᱱ ᱫᱚ᱾ ᱦᱚᱸ᱾ ᱚᱠᱟ ᱴᱷᱮᱱ ᱞᱟᱹᱭ ᱢᱮ? ᱢᱟᱱᱮ ᱟᱞᱮ ᱚᱱᱛᱮ ᱨᱮ ᱟᱹᱛᱩ ᱨᱮ᱾ ᱠᱚᱞᱭᱟᱬᱤ᱾ ᱦᱳᱭ᱾ ᱤᱧ ᱦᱚᱸ ᱦᱟᱺᱰᱤ ᱵᱟᱹᱴᱤ ᱵᱟᱹᱧ ᱧᱟᱢᱟ, ᱯᱟᱹᱣᱨᱟᱹ ᱵᱟᱹᱴᱤ᱾ ᱭᱟ, ᱚᱱᱟ ᱜᱮ ᱞᱟᱹᱭ ᱤᱧ᱾ ᱚᱱᱟ ᱜᱮ ᱞᱟᱹᱭ ᱤᱧ᱾ ᱯᱟᱸᱡᱟ ᱜᱮ ᱩᱱᱤᱭᱟᱜ ᱢᱮᱫ ᱫᱚ ᱚᱱᱟ ᱜᱮ᱾ ᱟᱫᱚ ᱡᱮ ᱫᱚᱨᱠᱟᱨᱚᱜᱼᱟ ᱦᱚᱲ ᱚᱱᱟ ᱜᱮ ᱯᱟᱸᱡᱟᱭᱟ᱾ ᱦᱮᱸ᱾ ᱟᱨᱮ ᱵᱟᱹᱨᱭᱟᱹᱛ ᱩᱱᱠᱩ ᱱᱟᱣᱟ ᱠᱚ ᱪᱟᱞᱟᱣ ᱟᱠᱟᱱᱟ, ᱩᱱᱠᱩ ᱡᱷᱚᱛᱚ ᱠᱚ ᱧᱟᱢ ᱠᱮᱜᱼᱟ ᱯᱟᱹᱣᱨᱟᱹ ᱵᱟᱹᱴᱤ᱾ ᱯᱟᱹᱣᱨᱟᱹ ᱵᱟᱹᱴᱤ᱾ ᱚᱲᱟᱜ ᱫᱚ ᱵᱟᱠᱚ ᱧᱟᱢᱮᱜ, ᱚᱲᱟᱜ ᱚᱠᱟ ᱨᱮ ᱛᱟᱠᱚ? ᱦᱳᱭ, ᱛᱚ ᱱᱤᱛᱚᱜ ᱠᱟᱹᱴᱤᱡ ᱥᱮᱱ ᱦᱩᱭ ᱞᱮᱱ ᱛᱟᱦᱮᱸᱫ ᱩᱱᱠᱩ ᱥᱚᱱᱩᱣᱟᱜ ᱢᱟᱨᱮ ᱚᱲᱟᱜ᱾ ᱱᱤᱛᱚᱜ ᱫᱚ ᱥᱮᱱᱚᱜ ᱠᱟᱱᱟᱞᱮ ᱱᱟᱣᱟ ᱚᱲᱟᱜ᱾ ᱦᱳᱭ, ᱱᱤᱛᱚᱜ ᱫᱚ ᱱᱟᱦᱟᱜ ᱨᱩᱣᱟᱹᱲᱟᱞᱮ᱾ ᱡᱟᱹᱥᱛᱤ ᱰᱮᱨᱤ ᱤᱫᱤᱭᱮᱱᱟ, ᱱᱤᱛᱚᱜ ᱨᱩᱣᱟᱹᱲ ᱦᱚᱸ ᱯᱟᱞᱟ ᱢᱮᱱᱟᱜᱼᱟ᱾ ᱟᱨ ᱡᱟᱹᱥᱛᱤ ᱵᱟᱞᱮ ᱰᱮᱨᱤᱭᱟᱞᱮ, ᱪᱮᱫᱟᱜ ᱥᱮ ᱥᱮᱴᱮᱨ ᱥᱮᱴᱮᱨ ᱛᱮ ᱯᱷᱮᱨ ᱧᱩᱛᱚᱜᱼᱟ᱾ ᱛᱚ, ᱞᱚᱜᱚᱱ ᱜᱮ ᱱᱟᱦᱟᱜ ᱨᱩᱣᱟᱹᱲᱟᱞᱮ᱾ ᱚᱸᱰᱮ, ᱱᱚᱝᱠᱟ ᱛᱮ ᱪᱚ, ᱱᱚᱝᱠᱟ ᱛᱮ ᱪᱚ, ᱱᱚᱝᱠᱟ ᱛᱮ ᱪᱚ᱾ ᱚᱠᱟᱨᱮ? ᱦᱟᱱᱟ ᱚᱲᱟᱜ ᱢᱤᱫᱴᱮᱡ ᱪᱚ ᱱᱟᱦᱟᱜ᱾ ᱚᱸᱰᱮ ᱩᱱᱩᱭ ᱜᱮ ᱪᱮᱫᱟᱜ ᱵᱮᱥᱛᱚ ᱜᱮᱭᱟ ᱪᱟᱞᱟᱣ ᱞᱟᱹᱜᱤᱫ ᱤᱧ ᱵᱟᱝ᱾ ᱡᱩᱫᱤ ᱚᱸᱰᱮ ᱡᱩᱫᱤ ᱟᱡ ᱢᱟᱨᱟᱝᱵᱟ ᱦᱚᱦᱚᱭᱟ, "ᱮ ᱟᱯᱟ, ᱢᱚᱱᱚ ᱦᱚᱭ ᱠᱮ, ᱚᱱᱮ ᱦᱩᱰᱤᱧ ᱵᱟ ᱦᱚᱭ ᱠᱮ?" "ᱦᱳᱭ ᱢᱟᱨᱟᱝᱵᱟ, ᱤᱧ ᱥᱮᱱᱚᱜ ᱠᱟᱹᱱᱟᱹᱧ", ᱟᱡ ᱜᱮ ᱥᱮᱱᱚᱜ ᱦᱮᱞᱟ᱾ ᱛᱟᱯᱚᱨᱮ ᱟᱡ ᱦᱩᱰᱤᱧᱤᱡ ᱪᱟᱞᱟᱜᱼᱟᱭ, "ᱮ ᱫᱟ, ᱚᱠᱟᱭᱮᱱᱟ?" ᱩᱱᱤ ᱯᱟᱸᱡᱟ ᱪᱟᱞᱟᱜᱼᱟᱭ, ᱢᱟᱱᱮ ᱯᱩᱨᱟᱹ ᱚᱸᱰᱮ ᱜᱮ ᱩᱱᱠᱤᱱ ᱵᱟᱨ ᱵᱚᱭᱦᱟ ᱪᱷᱩᱴᱟᱹᱣ ᱠᱟᱱᱟ ᱠᱤᱱ᱾ ᱪᱚᱞᱚ, ᱪᱚᱞᱚ, ᱪᱚᱞᱚ᱾ ᱢᱟ, ᱚᱠᱟ ᱞᱮᱠᱟᱛᱮ, ᱚᱠᱟᱴᱟᱜ ᱰᱟᱦᱟᱨ ᱛᱮᱵᱚᱱ ᱪᱟᱞᱟᱜᱼᱟ? ᱵᱟᱝᱟ, ᱟᱫᱚ ᱵᱟᱵᱚᱱ ᱰᱮᱨᱤᱭᱟ, ᱵᱟᱵᱚᱱ ᱰᱮᱨᱤᱭᱟ᱾ ᱪᱚᱞᱚ᱾ ᱪᱚ ᱢᱟᱱᱮ ᱚᱠᱟ ᱥᱮᱫ? ᱪᱚ ᱢᱚᱛᱞᱚᱵ ᱫᱮᱞᱟ, ᱫᱮᱞᱟ ᱟᱹᱛᱩ ᱫᱚ ᱢᱤᱫ ᱜᱮᱭᱟ᱾ ᱟᱪᱪᱷᱟ᱾ ᱫᱮᱞᱟ, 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 ᱢᱟ᱾ ᱟᱢ ᱮᱲᱮᱜ ᱠᱟᱱᱟᱢ, ᱢᱟ, ᱛᱟᱭᱱᱚᱢᱚᱜ ᱠᱟᱱᱟᱢ, ᱢᱟ᱾ ᱵᱟᱹᱜᱤᱭᱟᱢ ᱠᱟᱱᱟᱞᱮ᱾ ᱦᱳᱭ, ᱱᱩᱭ ᱜᱮ ᱞᱚᱜᱚᱱ ᱜᱮ ᱱᱟᱦᱟᱜ, ᱞᱚᱜᱚᱱ ᱨᱮ ᱢᱮᱱᱟᱭᱟ᱾ ᱪᱚᱞᱚ, ᱪᱚᱞᱚ, ᱪᱚᱞᱚ᱾ ᱪᱟᱞᱟᱜ ᱟᱢ ᱥᱮ ᱟᱹᱞᱤᱧ ᱥᱟᱞᱟᱜ? ᱦᱚᱸ᱾ ᱞᱟᱹᱭ ᱢᱮ, ᱦᱳᱭ ᱞᱟᱹᱭ ᱢᱮ᱾ ᱵᱟᱝ, ᱵᱟᱭ ᱨᱚᱲᱮᱜᱼᱟ᱾ ᱵᱟᱝ, ᱛᱤᱨᱮ ᱛᱤᱨᱮ ᱪᱚ ᱨᱚᱲ ᱮᱜᱼᱟ᱾ ᱟᱨᱮᱢ ᱧᱮᱞᱮ ᱠᱮᱭᱟ ᱢᱮᱱᱛᱮ᱾ ᱛᱤᱨᱮ ᱛᱤᱨᱮ ᱪᱚ ᱨᱚᱲ ᱮᱜᱼᱟ᱾ ᱛᱤᱨᱮ ᱛᱤᱨᱮ ᱪᱚ᱾ ᱯᱩᱨᱟᱹ ᱯᱟᱨᱯᱷᱮᱠᱴ ᱛᱟᱦᱮᱱᱟ᱾ ᱚᱱᱟ ᱯᱨᱚᱛᱷᱚᱢ ᱚᱠᱟ ᱛᱟᱦᱮᱸ ᱞᱮᱱᱟ, ᱩᱱ ᱡᱚᱠᱷᱚᱱ 50 ᱴᱟᱠᱟ ᱛᱟᱦᱮᱸ ᱞᱮᱱᱟ᱾ ᱚᱱᱟ ᱡᱩᱫᱤ ᱟᱯᱮ ᱱᱚᱝᱠᱟ ᱠᱷᱮᱞ ᱯᱮ᱾ ᱱᱩᱭ ᱜᱮ ᱦᱩᱭᱩᱜ ᱠᱟᱱᱟ ᱢᱤᱥᱛᱨᱤ᱾ ᱦᱮᱸ, ᱢᱤᱥᱛᱨᱤ ᱚᱲᱟᱜ ᱵᱟᱝ ᱠᱟᱱᱟ, ᱚᱲᱟᱜ ᱨᱩᱢ ᱨᱮ ᱪᱮᱫ ᱦᱚᱸ ᱵᱟᱹᱪᱩᱜ ᱟᱹᱱᱤᱡ᱾ ᱪᱮᱫ? ᱟᱫᱚ ᱟᱞᱩᱢᱤᱱᱤᱭᱟᱢ ᱠᱟᱱᱟ᱾ ᱟᱨ ᱱᱚᱣᱟ ᱥᱴᱤᱠᱟᱨ ᱦᱚᱸ ᱵᱟᱹᱧ ᱪᱷᱟᱰᱟᱣ ᱟᱠᱟᱫ, ᱚᱱᱟ ᱡᱮ ᱚᱞ ᱟᱠᱟᱱ ᱫᱚ, ᱚᱱᱟ ᱫᱚ ᱚᱪᱚᱜᱚᱜᱼᱟ, ᱠᱮᱵᱚᱞ ᱵᱟᱦᱟ ᱛᱮᱫ ᱛᱟᱦᱮᱱᱟ᱾ ᱥᱴᱟᱱᱰᱟᱨᱰ ᱣᱟᱞᱟ ᱨᱮ ᱚᱱᱟ ᱫᱚ ᱪᱮᱫ ᱢᱟᱥᱮ, ᱱᱚᱜᱼᱚ ᱱᱟ ᱚᱪᱚᱜᱚᱜ ᱛᱟᱢᱟ, ᱱᱚᱜᱼᱚ ᱱᱟ ᱚᱪᱚᱜᱚᱜᱼᱟ, ᱱᱚᱣᱟ ᱚᱪᱚᱜᱚᱜᱼᱟ᱾ ᱦᱮᱸ? ᱟᱪᱪᱷᱟ, ᱦᱮᱸ? ᱟᱞᱮ ᱢᱟ ᱨᱟᱹᱯᱩᱫ ᱤᱫᱤᱭᱮᱱ ᱛᱟᱞᱮᱭᱟ ᱱᱟᱦᱤ᱾ ᱦᱟᱹᱥ᱾ ᱰᱤᱠᱤ ᱨᱮ ᱫᱚ, ᱰᱤᱠᱤ ᱨᱮ ᱥᱟᱢᱵᱟᱣ ᱦᱩᱭᱩᱜᱼᱟ᱾ ᱦᱳᱭ, ᱩᱱᱤ ᱪᱟᱞᱟᱜᱼᱟᱭ᱾ ᱪᱚ᱾ ᱦᱤᱡᱩᱜ ᱠᱟᱱᱟᱞᱤᱧ ᱵᱟᱵᱟ᱾ ᱰᱤᱠᱤ ᱨᱮ ᱥᱟᱢᱵᱟᱣ ᱯᱮ᱾ ᱫᱮ᱾ ᱫᱮ᱾ ᱩᱱᱤ ᱦᱚᱲ ᱦᱚᱸ ᱵᱟᱭ ᱠᱚᱨᱟᱣ᱾ ᱮ, ᱦᱩᱫᱟ᱾ ᱭᱟ, ᱠᱟᱹᱴᱤᱡ ᱠᱚᱲ ᱢᱮᱥᱮ᱾ ᱱᱩᱭ ᱫᱚ ᱵᱟᱰᱟᱭ ᱜᱮᱭᱟ᱾ ᱪᱮᱫ ᱠᱟᱱᱟ? ᱮ, ᱟᱢ ᱢᱟ ᱤᱫᱤ ᱢᱮ, ᱟᱞᱮ ᱫᱚ᱾ ᱵᱷᱤᱰᱤᱭᱳ ᱜᱮ ᱢᱟᱨᱟᱝ ᱦᱟᱛᱟᱣ ᱢᱟ, ᱤᱱᱟᱹ ᱢᱟᱨᱟᱝ ᱨᱮ᱾ ᱦᱚᱸ, ᱚᱱᱠᱟ ᱜᱮ᱾ ᱪᱚ, ᱦᱤᱡᱩᱜ᱾ ᱩᱱᱤ ᱫᱚ ᱪᱟᱞᱟᱜᱼᱟᱭ, ᱩᱱᱤ ᱫᱚ ᱪᱟᱞᱟᱜᱼᱟᱭ᱾ ᱩᱱᱤ ᱫᱚ ᱟᱨᱟᱢᱵᱚᱭᱟ, ᱪᱟᱞᱟᱜᱼᱟᱭ᱾ ᱮᱭ, ᱚᱸᱰᱮ ᱠᱚ ᱟᱹᱠᱷᱨᱤᱧ ᱢᱮᱭᱟ, ᱛᱟᱵᱚᱱ ᱪᱟᱞᱟᱜᱼᱟ, ᱦᱳᱭ᱾ ᱚᱸᱰᱮ ᱠᱳᱞᱠᱟᱛᱟ ᱨᱮ ᱤᱫᱤ ᱢᱮ, ᱟᱹᱠᱷᱨᱤᱧ ᱢᱮᱭᱟ᱾ ᱵᱟᱭ ᱵᱟᱭ᱾ ᱵᱟᱭ ᱵᱟᱭ, ᱵᱟᱭ ᱵᱟᱭ᱾ ᱚᱸᱰᱮ ᱠᱷᱚᱱ ᱨᱩᱣᱟᱹᱲ ᱵᱟᱲᱟ ᱠᱟᱛᱮ ᱱᱤᱛᱚᱜ ᱜᱟᱹᱰᱤ ᱨᱮ ᱫᱮᱡ ᱦᱩᱭ ᱟᱠᱟᱱᱟᱞᱮ᱾ ᱟᱨ ᱱᱤᱛᱚᱜ ᱫᱚ ᱡᱷᱚᱛᱚ ᱨᱩᱣᱟᱹᱲ ᱠᱟᱱᱟᱞᱮ, ᱡᱷᱚᱛᱚ ᱦᱚᱲ ᱛᱮᱜᱮ᱾ ᱟᱨ ᱦᱚᱨ ᱨᱮ ᱚᱞᱨᱮᱰᱤ ᱛᱟᱞᱟ ᱦᱚᱨ ᱥᱮᱴᱮᱨ ᱦᱩᱭ ᱟᱠᱟᱱᱟᱞᱮ᱾ ᱱᱚᱰᱮ ᱢᱤᱫᱴᱤᱡ ᱡᱟᱭᱜᱟ, ᱚᱱᱟ ᱪᱮᱫ ᱠᱩᱪᱲᱤ ᱪᱷᱚᱠ ᱞᱟᱹᱭ ᱜᱮᱭᱟ ᱠᱚ, ᱛᱚ ᱚᱸᱰᱮ ᱰᱟᱵᱚ ᱫᱟᱜ ᱧᱩᱭ ᱜᱮᱭᱟ, ᱵᱷᱟᱹᱵᱤᱭᱮᱫᱼᱟ ᱞᱮ ᱚᱸᱰᱮ ᱜᱮ ᱰᱟᱵᱚ ᱠᱟᱹᱴᱤᱡ ᱧᱩᱭᱟᱞᱮ᱾ ᱥᱚᱦᱟᱜᱤ ᱫᱚ ᱚᱞᱨᱮᱰᱤ ᱢᱟᱱᱟ ᱦᱩᱭ ᱟᱠᱟᱱ, ᱩᱱᱤ ᱫᱚ ᱵᱟᱭ ᱧᱩᱭᱟ᱾ ᱟᱨ ᱱᱚᱰᱮ ᱜᱮ ᱴᱮᱥᱴᱤ ᱫᱟᱜ ᱧᱟᱢᱚᱜ ᱜᱮᱭᱟ᱾ ᱚᱱᱟ ᱠᱷᱟᱹᱛᱤᱨ ᱛᱮᱜᱮ ᱵᱷᱟᱹᱵᱤ ᱠᱮᱜᱼᱟ ᱞᱮ ᱠᱟᱹᱴᱤᱡ ᱪᱩᱞᱩᱝ ᱢᱚᱝᱜᱚᱞ ᱦᱚᱸ ᱧᱩ ᱛᱟᱨᱟ ᱦᱚᱪᱚᱭᱮᱭᱟᱞᱤᱧ᱾ ᱥᱤᱵᱤᱞ᱾ ᱦᱳᱭ, ᱥᱤᱵᱤᱞ, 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 ᱥᱤᱵᱤᱞ᱾ ᱤᱧ ᱦᱚᱸ ᱟᱢ ᱦᱤᱞᱤ ᱥᱟᱞᱟᱜ ᱛᱟᱦᱮᱱ ᱛᱩᱞᱩᱡ ᱛᱩᱞᱩᱡ ᱤᱧ ᱦᱚᱸ ᱥᱟᱱᱟᱢ ᱢᱤᱠᱥᱤᱝ᱾ ᱦᱳᱭ, ᱢᱤᱠᱥᱤᱝ ᱪᱟᱵᱟᱭᱮᱱ᱾ ᱡᱟᱦᱟᱸ ᱠᱟᱹᱴᱤᱡ ᱪᱩᱞᱩᱝ ᱥᱟᱱᱛᱟᱲ ᱠᱚ ᱨᱚᱲ ᱪᱮᱫ ᱞᱤᱧ, ᱚᱱᱟ ᱦᱚᱸ ᱦᱤᱲᱤᱧ ᱪᱟᱵᱟ ᱠᱮᱜ᱾ ᱛᱚ ᱚᱸᱰᱮ ᱟᱬᱜᱚ ᱠᱟᱛᱮ ᱱᱟᱦᱟᱜ ᱟᱯᱮ ᱥᱟᱞᱟᱜ ᱨᱚᱯᱚᱲ ᱠᱟᱹᱱᱟᱹᱧ ᱱᱟᱦᱟᱜ᱾ ᱥᱚᱦᱟᱜᱤ ᱫᱚ ᱜᱟᱹᱰᱤ ᱵᱷᱤᱛᱤᱨ ᱨᱮᱜᱮ ᱞᱟᱹᱭ ᱠᱮᱜᱼᱟ, ᱤᱧ ᱫᱚ ᱛᱟᱦᱮᱱᱤᱧ᱾ ᱵᱷᱟᱹᱵᱤ ᱠᱮᱜᱼᱟ ᱞᱮ ᱠᱟᱹᱴᱤᱡ ᱪᱩᱞᱩᱝ ᱱᱚᱰᱮ ᱧᱩᱭᱟᱞᱮ᱾ ᱛᱤᱱᱟᱹᱜ? ᱚᱞᱯᱚ ᱛᱚ? ᱦᱚᱸ᱾ ᱨᱚᱲ ᱢᱮ᱾ ନେ, ᱴᱷᱚᱠ᱾ ᱮᱠ ᱱᱚᱢᱵᱚᱨ ᱮᱲᱮ᱾ ᱦᱮᱸ? ᱦᱳᱭ᱾ ᱦᱳᱭ, ᱟᱢ ᱧᱩᱭ ᱢᱮ᱾ ᱱᱚᱣᱟ ᱯᱩᱨᱟᱹ ᱥᱤᱵᱤᱞᱟ᱾ ᱚᱱᱟ ᱠᱷᱟᱹᱛᱤᱨ ᱛᱮᱜᱮ ᱱᱚᱰᱮ ᱟᱬᱜᱚ ᱛᱟᱨᱟᱜ ᱜᱤᱧ, ᱠᱟᱹᱴᱤᱡ ᱪᱩᱞᱩᱝ ᱧᱩ ᱛᱟᱨᱟᱭ ᱜᱤᱧ᱾ ᱡᱚᱛᱚ ᱡᱟᱭᱜᱟ ᱦᱤᱡᱩᱜ ᱜᱤᱧ᱾ ᱞᱟᱦᱟ ᱵᱷᱤᱰᱤᱭᱳ ᱨᱮᱦᱚᱸ ᱧᱮᱞ ᱟᱠᱟᱫ ᱯᱮ, ᱮᱠᱞᱟ ᱢᱮᱡᱮ ᱠᱟᱭ ᱞᱤᱧ, ᱚᱱᱟ ᱨᱮᱦᱚᱸ ᱱᱚᱣᱟ ᱫᱮᱠᱷᱟ ᱞᱤᱧ, ᱢᱟᱱᱮ ᱛᱮ ᱧᱩ ᱞᱤᱧ ᱱᱚᱰᱮ ᱜᱮ᱾ ᱦᱮᱸ᱾ ᱯᱟᱛᱞᱟ ᱵᱟᱞᱟ ᱡᱚᱢ ᱢᱮ, ᱯᱟᱛᱞᱟ ᱵᱟᱞᱟ᱾ ᱱᱚᱜᱼᱚ ᱱᱟ, ᱦᱳᱭ, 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 ᱦᱳᱭ᱾ ᱵᱟᱥ᱾ ᱦᱳᱭ᱾ ᱪᱷᱤ, ᱪᱷᱤ, ᱪᱷᱤ᱾ ᱫᱮ, ᱜᱮᱫᱟᱢ ᱠᱟᱹᱱᱟᱹᱧ᱾ ᱫᱚᱢ, ᱫᱚᱢ᱾ ᱵᱟᱭ᱾ ᱥᱟᱵ ᱢᱮ ᱵᱮᱥ ᱞᱮᱠᱟ᱾ ᱫᱮ, ᱤᱱᱟᱹ ᱜᱮ ᱡᱚᱢ ᱢᱮ ᱟᱢ ᱫᱚ᱾ ᱦᱟᱱᱮ ᱧᱩᱨ ᱮᱱᱟ᱾ ᱱᱤᱛᱚᱜ ᱫᱚ ᱵᱟᱞᱮᱥᱚᱨ ᱵᱷᱤᱛᱤᱨ ᱨᱮ, ᱴᱟᱣᱩᱱ ᱵᱷᱤᱛᱤᱨ ᱨᱮ, ᱢᱟᱱᱮ, ᱥᱮᱴᱮᱨ ᱦᱩᱭ ᱟᱠᱟᱱᱟᱞᱮ᱾ ᱟᱨ ᱚᱞᱢᱳᱥᱴ ᱪᱮᱫ ᱞᱮᱠᱟ ᱥᱤᱸᱜᱟᱹᱲ ᱵᱮᱲᱟ ᱦᱚᱸ ᱯᱟᱨᱚᱢ ᱤᱫᱤᱭᱮᱱᱟ, ᱞᱟᱹᱭ ᱞᱮᱠᱷᱟᱱ ᱧᱩᱛ ᱤᱫᱤᱜ ᱠᱟᱱᱟ ᱯᱩᱨᱟᱹᱯᱩᱨᱤ᱾ ᱥᱤᱸᱜᱟᱹᱲ ᱵᱮᱲᱟ ᱫᱚ ᱯᱟᱨᱚᱢᱮᱱᱟ᱾ ᱦᱳᱭ, 7ᱴᱟ ᱵᱟᱡᱟᱜ ᱠᱟᱱᱟ᱾ ᱱᱤᱛᱚᱜ ᱱᱟᱦᱟᱜ ᱱᱩᱭ ᱟᱲᱟᱜ ᱦᱚᱴᱚ ᱠᱟᱭᱟᱞᱤᱧ ᱟᱡᱟᱜ ᱠᱣᱟᱴᱟᱨ ᱴᱷᱮᱱ ᱜᱮ᱾ ᱛᱟᱯᱚᱨᱮ ᱪᱟᱞᱟᱜ ᱟᱹᱞᱤᱧ ᱫᱚ ᱨᱩᱣᱟᱹᱲᱟ᱾ ᱪᱚᱞᱚ ᱟᱜᱮ ᱥᱮᱴᱮᱨ ᱠᱟᱛᱮ ᱱᱟᱦᱟᱜ ᱨᱚᱯᱚᱲ ᱠᱟᱱᱟ ᱵᱚᱱ᱾ ᱚᱲᱟᱜ ᱥᱟᱱᱰᱮ ᱵᱮᱱ ᱦᱤᱡᱩᱜᱼᱟ? ᱥᱟᱱᱰᱮ? ᱦᱮᱸ, ᱥᱟᱱᱰᱮ ᱦᱤᱡᱩᱜ ᱟᱹᱞᱤᱧ᱾ ᱴᱷᱤᱠ ᱜᱮᱭᱟ᱾ ᱠᱷᱟᱹᱞᱤ ᱦᱤᱞᱤ ᱠᱷᱟᱹᱞᱤ ᱮ ᱴᱷᱚᱠᱤᱝ ᱠᱟᱱᱟ, ᱪᱮᱫ ᱤᱧ ᱢᱮᱱᱟ? ᱜᱟᱯᱟ, ᱜᱟᱯᱟ᱾ ᱟᱢ ᱡᱮᱢᱚᱱ ᱛᱮᱦᱮᱧ ᱥᱮᱛᱟᱜ ᱫᱷᱟᱹᱵᱤᱡ ᱴᱟᱭᱤᱢ ᱦᱟᱛᱟᱣ᱾ ᱤᱧ ᱦᱟᱛᱟᱣ ᱵᱟᱹᱧ ᱦᱟᱛᱟᱣ ᱠᱟᱜᱼᱟ᱾ ᱟᱢᱮᱢ ᱢᱮᱱ ᱠᱮᱜᱼᱟ ᱠᱤ ᱤᱧ ᱥᱚᱢᱚᱭ ᱫᱚᱨᱠᱟᱨᱚᱜ ᱠᱟᱹᱱᱟᱹᱧ, ᱛᱟᱦᱞᱮ ᱮᱢ ᱦᱩᱭᱱᱟ᱾ ᱜᱟᱯᱟ ᱟᱹᱭᱩᱵ ᱛᱮᱞᱮ ᱮᱢ᱾ ᱚ, ᱜᱟᱯᱟ ᱟᱹᱭᱩᱵ᱾ ᱜᱟᱯᱟ ᱟᱹᱭᱩᱵ᱾ ᱟᱪᱪᱷᱟ, ᱴᱷᱤᱠ ᱜᱮᱭᱟ᱾ ᱢᱟ᱾ ᱪᱚᱞᱚ᱾ ᱪᱚᱞᱚ, ᱵᱟᱭ ᱵᱟᱭ᱾ ᱵᱟᱭ ᱵᱟᱭ᱾ ᱫᱮᱠᱷᱟ ᱵᱚᱱ ᱱᱟ, ᱦᱮᱞᱟ᱾ ᱦᱮᱸ? ᱟᱨ ᱢᱤᱫ ᱫᱷᱟᱣ ᱫᱮᱠᱷᱟ ᱵᱚᱱ ᱱᱟ᱾ ᱩᱱᱤ ᱯᱷᱳᱱ ᱟᱭ ᱛᱚᱵᱮ ᱥᱮ ᱦᱤᱞᱤ᱾ ᱚ ᱦᱚ᱾ ᱩᱱᱤ ᱵᱷᱚᱨᱥᱟ ᱨᱮ ᱛᱟᱦᱮᱱ ᱠᱟᱱᱟᱢ? ᱵᱟᱹᱧ ᱛᱟᱦᱮᱱᱟ᱾ ᱦᱮᱸ, ᱛᱚ ᱩᱱᱤ ᱱᱟᱜ ᱯᱷᱳᱱ ᱟᱢᱟ᱾ ᱠᱮᱨᱤᱭᱟᱨ ᱪᱟᱵᱟᱭᱮᱱ ᱛᱤᱧᱟ ᱵᱟᱝ? ᱴᱷᱤᱠ ᱜᱮᱭᱟ᱾ ᱱᱚᱣᱟ ᱥᱟᱢᱱᱮ ᱛᱚ ᱯᱷᱟᱭᱱᱟᱞᱤ ᱚᱲᱟᱜ ᱛᱮ ᱦᱮᱡ ᱥᱮᱴᱮᱨ ᱟᱠᱟᱱᱟᱞᱤᱧ᱾ ᱟᱨ ᱟᱞᱚᱯᱮ ᱞᱟᱹᱭᱟ, ᱯᱩᱨᱟᱹ ᱛᱤᱠᱤᱱ ᱠᱷᱚᱱ, ᱢᱟᱱᱮ ᱥᱮᱛᱟᱜ ᱠᱷᱚᱱ ᱚᱰᱚᱠ ᱠᱟᱛᱮ ᱱᱤᱛᱚᱜ ᱨᱩᱣᱟᱹᱲ ᱛᱮᱫᱚ ᱟᱨ ᱫᱟᱲᱮ ᱦᱚᱸ ᱵᱟᱹᱪᱩᱜ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱜᱮᱭᱟᱞᱤᱧ᱾ ᱟᱥᱟᱭᱟᱹᱧ ᱱᱟᱜ ᱵᱷᱤᱰᱤᱭᱳ ᱠᱩᱥᱤᱭᱟᱜ ᱯᱮ᱾ ᱦᱩᱰᱤᱧ ᱥᱟ ᱢᱤᱫᱴᱤᱡ ᱵᱷᱤᱰᱤᱭᱳ ᱛᱟᱦᱮᱸ ᱞᱮᱱᱟ, ᱫᱤᱫᱤ ᱴᱷᱮᱱ ᱪᱟᱞᱟᱣ ᱞᱮᱱᱟᱞᱤᱧ᱾ ᱟᱨ ᱚᱲᱟᱜ ᱱᱟᱣᱟ ᱦᱩᱭ ᱟᱠᱟᱱ ᱛᱟᱭᱟ, ᱛᱚ ᱜᱚᱨᱚ ᱯᱨᱚᱛᱤᱥᱴᱷᱟ ᱞᱟᱹᱜᱤᱫ ᱜᱮ ᱦᱚᱦᱚ ᱞᱮᱫᱟᱭ᱾ ᱢᱟᱲᱟᱝ ᱠᱷᱚᱱ ᱢᱟ ᱵᱷᱤᱰᱤᱭᱳ ᱚᱱᱟ ᱚᱲᱟᱜ ᱠᱚ ᱴᱩᱨ ᱞᱮᱜᱼᱟ ᱞᱤᱧ, ᱛᱚ ᱚᱱᱟ ᱠᱷᱟᱹᱛᱤᱨ ᱱᱤᱭᱟᱹ ᱡᱚᱠᱷᱟ ᱫᱚ ᱵᱟᱹᱞᱤᱧ ᱴᱩᱨ ᱞᱮᱜᱼᱟ ᱞᱤᱧ ᱯᱩᱨᱟᱹᱯᱩᱨᱤ᱾ ᱫᱮᱠᱷᱟ ᱵᱚᱱᱟ ᱱᱮᱠᱥᱴ ᱵᱷᱤᱰᱤᱭᱳ ᱨᱮ᱾ ᱢᱟ ᱛᱚᱵᱮ ᱥᱟᱹᱜᱩᱱ ᱧᱤᱫᱟᱹ, ᱵᱟᱭ ᱵᱟᱭ, ᱴᱟᱴᱟ᱾ ᱵᱮᱥ ᱛᱮ ᱟᱨ ᱱᱟᱯᱟᱭ ᱛᱮᱜᱮ ᱛᱟᱦᱮᱱ᱾ ᱵᱟᱭ ᱵᱟᱭ᱾